ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱛᱮᱦᱮᱧ ᱟᱨ ᱢᱤᱫ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ᱾ ᱚᱱᱟ ᱫᱚ ᱛᱷᱩᱛᱤ ᱜᱮ ᱢᱤᱫ ᱛᱷᱩᱛᱤ ᱠᱟᱱᱟ, ᱚᱱᱟ ᱫᱚ ᱥᱤᱵᱤᱞ ᱥᱟᱸᱫᱮᱥ᱾ ᱦᱳᱭ, ᱟᱫᱚ ᱚᱱᱟ ᱫᱚ ᱡᱤᱭᱚᱱ ᱤᱫᱤ ᱠᱟᱛᱮ ᱜᱮ ᱠᱷᱟᱴᱚ ᱢᱟᱪᱷᱟ ᱛᱤᱧ ᱛᱷᱩᱛᱤᱭᱟᱵᱚᱱ ᱠᱟᱱᱟ᱾ ᱢᱟ ᱮᱱᱠᱷᱟᱱ ᱢᱩᱪᱟᱹᱫ ᱦᱟᱹᱵᱤᱡ ᱟᱸᱡᱚᱢ ᱠᱟᱛᱟᱵᱚᱱ ᱯᱮ᱾ ᱡᱤᱭᱚᱱ, ᱜᱩᱡᱩᱜ ᱫᱚ ᱢᱤᱫ ᱫᱤᱱ ᱦᱩᱭᱩᱜ ᱜᱮᱭᱟ, ᱮᱱᱦᱚᱸ ᱡᱟᱦᱟᱸᱭ ᱜᱮ ᱜᱩᱡᱩᱜ ᱫᱚ ᱵᱟᱝ ᱥᱟᱱᱟ ᱠᱚᱣᱟ᱾ ᱱᱟᱦᱟᱜ ᱫᱚ ᱟᱨᱦᱚᱸ ᱟᱹᱰᱤ ᱡᱚᱴᱤᱞ ᱜᱮᱭᱟ᱾ ᱡᱚᱢᱟᱜ ᱫᱚ ᱡᱷᱚᱛᱚ ᱦᱚᱲ ᱜᱮᱠᱚ ᱞᱟᱹᱠᱛᱤᱭᱟᱜᱼᱟ, ᱢᱮᱱᱠᱷᱟᱱ ᱪᱟᱥ ᱫᱚ ᱚᱠᱚᱭ ᱦᱚᱸ ᱵᱟᱝ ᱥᱟᱱᱟ ᱠᱚᱣᱟ᱾ ᱫᱟᱜ ᱫᱚ ᱡᱷᱚᱛᱚ ᱦᱚᱲ ᱜᱮᱠᱚ ᱞᱟᱹᱠᱛᱤᱭᱟᱜᱼᱟ, ᱛᱚᱵᱮ ᱫᱟᱜ ᱫᱚ ᱚᱠᱚᱭ ᱦᱚᱸ ᱵᱟᱧᱪᱟᱣ ᱨᱮᱱᱟᱜ ᱫᱚ ᱵᱟᱠᱚ ᱨᱤᱠᱟᱹᱭᱟ᱾ ᱛᱚᱣᱟ ᱫᱚ ᱡᱷᱚᱛᱚ ᱦᱚᱲ ᱜᱮ ᱠᱚ ᱫᱚᱨᱠᱟᱨᱟᱜᱼᱟ, ᱛᱚᱵᱮ ᱚᱠᱚᱭ ᱦᱚᱸ ᱜᱟᱹᱭ ᱟᱹᱥᱩᱞ ᱫᱚ ᱵᱟᱝ ᱥᱟᱱᱟ ᱠᱚᱣᱟ᱾ ᱩᱢᱩᱞ ᱫᱚ ᱡᱷᱚᱛᱚ ᱦᱚᱲ ᱜᱮᱠᱚ ᱠᱷᱚᱡᱟ, ᱛᱚᱵᱮ ᱫᱟᱨᱮ ᱨᱚᱦᱚᱭ ᱫᱚ ᱚᱠᱚᱭ ᱦᱚᱸ ᱵᱟᱠᱚ ᱨᱮᱵᱮᱱᱟ, ᱟᱨ ᱫᱟᱨᱮ ᱵᱟᱧᱪᱟᱣ ᱦᱚᱸ ᱵᱟᱝ ᱥᱟᱱᱟ ᱠᱚᱣᱟ᱾ ᱥᱟᱱᱟᱢ ᱦᱚᱲᱟᱜ ᱚᱲᱟᱜ ᱨᱮᱜᱮ ᱵᱟᱹᱦᱩ ᱮᱨᱟ ᱨᱮᱱᱟᱜ ᱫᱚ ᱞᱟᱹᱠᱛᱤ ᱢᱮᱱᱟᱜᱼᱟ, ᱢᱮᱱᱠᱷᱟᱱ ᱠᱩᱲᱤ ᱜᱤᱫᱽᱨᱟᱹ ᱫᱚ ᱵᱟᱝ ᱡᱟᱱᱟᱢ ᱥᱟᱱᱟ ᱠᱚᱣᱟ᱾ ᱡᱤᱭᱚᱱ ᱫᱚ ᱛᱤᱥ ᱦᱚᱸ ᱵᱟᱝ ᱥᱚᱞᱦᱮᱭᱟ, ᱚᱱᱟ ᱫᱚ ᱟᱯᱱᱟᱨ ᱛᱮᱜᱮ ᱥᱚᱞᱦᱮ ᱦᱩᱭᱩᱜᱼᱟ, ᱟᱯᱱᱟᱨᱟᱜ ᱫᱷᱳᱨᱡᱚ ᱟᱨ ᱥᱟᱦᱚᱥ ᱫᱟᱨᱟᱭ ᱛᱮᱜᱮ᱾ ᱠᱟᱹᱡ ᱫᱚ ᱛᱟᱺᱜᱤ ᱠᱟᱛᱮ, ᱠᱟᱹᱡ ᱫᱚ ᱥᱟᱦᱟᱣ ᱠᱟᱛᱮ, ᱚᱠᱛᱚ ᱪᱮᱛᱟᱱ ᱨᱮ ᱴᱮᱦᱟᱸᱴ ᱛᱟᱦᱮᱸ ᱠᱟᱛᱮ, ᱟᱨ ᱟᱭᱢᱟ ᱠᱤᱪᱷᱩ ᱜᱮ ᱵᱩᱡᱷᱟᱹᱣ ᱠᱟᱛᱮ ᱦᱚᱸ, ᱵᱟᱝ ᱵᱩᱡᱷᱟᱹᱣ ᱠᱟᱛᱮ ᱦᱚᱸ, ᱵᱷᱟᱱ ᱠᱟᱛᱮ ᱦᱚᱸ ᱡᱚᱯᱲᱟᱣ ᱟᱨ ᱥᱟᱱᱛᱤ ᱵᱟᱧᱪᱟᱣ ᱫᱚᱦᱚ ᱞᱟᱹᱜᱤᱫ ᱛᱮ᱾ ᱪᱮᱫᱟᱜ ᱥᱮ ᱡᱤᱭᱚᱱ ᱫᱚ ᱞᱟᱹᱲᱦᱟᱹᱭ ᱫᱚ ᱵᱟᱝ ᱠᱟᱱᱟ, ᱡᱤᱭᱚᱱ ᱫᱚ ᱢᱟᱱᱟᱣ ᱵᱟᱛᱟᱣ ᱨᱮᱱᱟᱜ ᱠᱟᱱᱟ᱾ ᱱᱚᱣᱟ ᱜᱮ ᱡᱤᱭᱚᱱ ᱨᱮᱱᱟᱜ ᱥᱟᱹᱨᱤ ᱛᱮᱫ ᱫᱚ᱾ ᱢᱟ ᱛᱟᱦᱞᱮ ᱱᱚᱣᱟ ᱦᱩᱰᱤᱧ ᱢᱟᱪᱷᱟ ᱠᱟᱛᱷᱟ ᱡᱩᱫᱤ ᱯᱮ ᱠᱩᱥᱤᱭᱟᱜ ᱛᱤᱧ ᱠᱷᱟᱱ, ᱢᱟ ᱱᱚᱣᱟ ᱪᱮᱱᱮᱞ ᱠᱚᱫᱚ ᱥᱟᱵᱥᱠᱨᱟᱭᱤᱵ ᱠᱟᱹᱛᱤᱧ ᱯᱮ᱾ ᱟᱨ ᱥᱟᱱᱟᱢ ᱠᱚᱜᱮ ᱫᱚᱦᱲᱟ ᱛᱮ ᱫᱩᱞᱟᱹᱲ ᱛᱷᱩᱢ ᱟᱨ ᱥᱤᱵᱤᱞ ᱜᱚᱦᱚᱰ ᱡᱚᱦᱟᱨ ᱪᱟᱞ ᱠᱟᱛᱮ ᱜᱮ ᱱᱚᱰᱮ ᱫᱚᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱨᱮᱵᱚᱱ ᱛᱟᱦᱮᱸ ᱠᱚᱜ ᱢᱟ᱾